ᱟᱹᱫᱤᱵᱟᱹᱥᱤ ᱵᱩᱡᱷᱟᱹᱣ᱾ ᱵᱟᱢ ᱵᱟᱲᱟᱭ ᱠᱷᱟᱡ ᱵᱟᱠᱚ ᱯᱟᱥᱠᱟᱨ ᱠᱟᱱᱟ, ᱯᱟᱥᱠᱟᱨ ᱞᱮᱠᱟ ᱛᱟᱦᱮᱱ ᱢᱮ, ᱵᱩᱡᱷᱟᱹᱣ? ᱡᱟᱦᱟᱸ ᱟᱹᱛᱩ ᱨᱮᱭᱟᱜ ᱵᱟᱢ ᱪᱟᱨᱪᱟ ᱵᱟᱲᱟᱭᱟ, ᱵᱟᱝ ᱪᱟᱞᱟᱣ ᱠᱟᱛᱮ ᱚᱱᱠᱟ ᱧᱚᱜ ᱢᱮ᱾ ᱟᱢ ᱚᱠᱟ ᱛᱮ ᱠᱟᱱᱟᱢ? ᱚᱱᱠᱟ ᱧᱚᱜ ᱢᱮ, ᱟᱢ ᱚᱠᱟ ᱛᱮ ᱚᱱᱟ ᱟᱹᱛᱩ ᱨᱮ ᱛᱩᱫ ᱠᱟᱛᱮᱧ ᱫᱟᱞ ᱢᱮᱭᱟ, ᱞᱟᱹᱭ ᱢᱮ ᱞᱟᱦᱟ ᱨᱮᱜᱮ᱾ ᱟᱹᱰᱤ ᱫᱟᱫᱟᱞᱤ ᱠᱟᱱᱟᱢ, ᱟᱹᱰᱤ ᱫᱟᱫᱟᱞᱤ ᱠᱟᱱᱟᱢ᱾ ᱦᱮᱸ, ᱡᱚᱦᱟᱨ ᱜᱮ᱾ ᱱᱤᱛᱚᱜ ᱠᱟᱹᱢᱤ ᱛᱩᱞᱩᱡ ᱟᱯᱮ ᱥᱚᱸᱜᱮ ᱛᱮ ᱵᱷᱤᱰᱤᱭᱳᱧ ᱵᱮᱱᱟᱣ ᱠᱟᱱᱟ᱾ ᱟᱨ ᱵᱮᱞᱜᱟᱹᱪᱷᱤ ᱨᱮᱱᱟᱜ ᱡᱮ ᱵᱷᱤᱰᱤᱭᱳᱧ ᱵᱮᱱᱟᱣ ᱞᱮᱫ ᱛᱮᱧ ᱠᱩᱞᱤ ᱞᱮᱫ ᱠᱚ ᱯᱷᱳᱱ ᱠᱟᱛᱮᱫ ᱡᱮ ᱪᱮᱫ ᱠᱚ ᱯᱷᱟᱭᱫᱟ, ᱚᱱᱟ ᱵᱟᱨᱮᱛᱮ ᱟᱹᱰᱤ ᱠᱟᱛᱮᱫ ᱠᱚ ᱚᱱᱟ ᱟᱹᱛᱩ ᱨᱮᱱ ᱠᱚ ᱟᱸᱫᱽᱨᱮᱣ ᱠᱟᱱᱟ᱾ ᱛᱚ ᱠᱚᱲᱟ ᱠᱚ ᱯᱷᱳᱱᱟᱹᱧ ᱠᱟᱱᱟ, ᱟᱭᱢᱟ ᱞᱮᱠᱟᱱ ᱢᱟᱱᱮ ᱮᱜᱮᱨᱫᱤᱧᱟ᱾ ᱟᱫᱚ ᱚᱱᱟᱜᱮ ᱫᱮᱞᱟ ᱨᱮᱠᱚᱨᱰ ᱟᱸᱡᱚᱢ ᱯᱮ᱾ ᱟᱨ ᱡᱮᱛᱱᱟ ᱵᱷᱤ ᱵᱚᱭᱦᱟ ᱤᱧ ᱯᱮ ᱯᱷᱳᱱᱟᱹᱧ ᱠᱟᱱᱟ, ᱛᱚ ᱨᱮᱠᱚᱨᱰᱚᱜ ᱛᱟᱯᱮᱭᱟ ᱟᱨ ᱱᱤᱝᱠᱟ ᱜᱤᱧ ᱟᱯᱞᱳᱰ ᱛᱟᱯᱮᱭᱟ, ᱴᱷᱤᱠ ᱜᱮᱭᱟ? ᱱᱟᱥᱮᱭᱟᱜ ᱟᱨ ᱟᱯᱮ ᱟᱜᱟᱨ ᱵᱟᱧᱪᱟᱣ ᱠᱟᱱ ᱠᱷᱟᱡ ᱯᱮ ᱤᱧ ᱴᱷᱮᱡ ᱠᱷᱚᱡ, ᱛᱚ ᱟᱞᱚ ᱯᱮ ᱯᱷᱳᱱᱟ, ᱴᱷᱤᱠ ᱜᱮᱭᱟ? ᱵᱟᱠᱷᱟᱡ ᱨᱮᱠᱚᱨᱰ ᱠᱟᱛᱮ ᱤᱧ ᱟᱯᱞᱳᱰ ᱛᱟᱯᱮ ᱜᱮᱭᱟ᱾ ᱫᱮᱞᱟ ᱱᱤᱭᱟᱹ ᱪᱮᱫ ᱞᱮᱠᱟ ᱩᱱᱤ ᱢᱤᱫᱴᱮᱱ ᱴᱟᱹᱯᱩᱨ ᱧᱩᱛᱩᱢ ᱢᱮᱱᱟᱜ ᱛᱟᱭᱟ, ᱥᱟᱢᱱᱮ ᱯᱷᱳᱴᱳ ᱨᱮᱯᱮ ᱧᱮᱞᱮᱫ ᱠᱟᱱ ᱜᱮᱭᱟ ᱦᱟᱸᱜ᱾ ᱴᱟᱹᱯᱩᱨ ᱧᱩᱛᱩᱢ, ᱚᱱᱠᱟ ᱧᱩᱛᱩᱢᱮ ᱞᱟᱹᱭᱮᱫ ᱛᱟᱭ, ᱪᱮᱞᱮ ᱡᱟᱹᱛ ᱠᱟᱱᱟᱭ ᱵᱩᱡᱷᱟᱹᱣ ᱵᱟᱝ᱾ ᱟᱨ ᱧᱮᱞᱮ ᱯᱮ ᱱᱩᱭ ᱪᱮᱫ ᱠᱚᱭ ᱮᱜᱮᱨ ᱠᱟᱱᱟ, ᱵᱟᱹᱲᱤᱡ ᱵᱟᱹᱲᱤᱡ ᱮᱜᱮᱨ ᱠᱟᱫᱟ᱾ ᱟᱸᱡᱚᱢ ᱞᱮᱯᱮ ᱱᱩᱭᱟᱜ, ᱡᱮ ᱱᱩᱭᱟᱜ ᱥᱳᱪ ᱟᱨ ᱱᱩᱭᱟᱜ ᱵᱤᱪᱟᱹᱨ ᱟᱸᱡᱚᱢ ᱛᱟᱭ ᱯᱮ᱾ ᱟᱨ ᱛᱤᱱᱟᱹᱜ ᱯᱮ ᱥᱟᱯᱳᱨᱴᱟᱹᱧ ᱠᱟᱱᱟ, ᱥᱮᱭᱟᱨᱟᱹᱧ ᱯᱮ, ᱥᱮᱭᱟᱨ ᱯᱮ ᱟᱨ ᱞᱟᱭᱤᱠ ᱯᱮ᱾ ᱦᱮᱞᱳ᱾ ᱚᱠᱚᱭᱴᱟᱜ? ᱟᱢ ᱫᱚ ᱚᱠᱚᱭᱴᱟᱜ? ᱟᱢ ᱜᱮᱪᱚᱢ ᱯᱷᱳᱱ ᱟᱠᱟᱫ᱾ ᱟᱢ ᱜᱮ ᱤᱭᱟᱹ ᱠᱟᱱᱟᱢ, ᱯᱟᱛᱠᱟᱨᱟ ᱥᱮ ᱪᱤᱞᱤ ᱠᱚ ᱢᱮᱛᱟᱢᱟ, ᱢᱤᱰᱤᱭᱟ? ᱦᱮᱸ, ᱞᱟᱹᱭ ᱛᱟᱞᱟᱝ ᱢᱮ᱾ ᱞᱟᱹᱭ ᱫᱚ ᱚᱱᱟᱜᱤᱧ ᱞᱟᱹᱭᱫᱟ, ᱵᱚᱞᱮ ᱟᱢ ᱵᱮᱞᱜᱟᱹᱪᱷᱤ ᱨᱮ ᱢᱮᱞᱟ ᱦᱚᱪᱚ ᱪᱮᱫ ᱫᱤᱠᱠᱟᱛ ᱮᱢ ᱟᱹᱭᱠᱟᱹᱣ ᱫᱟᱢ? ᱫᱤᱠᱠᱟᱛ ᱫᱚ ᱪᱮᱫ ᱤᱧ ᱢᱟ ᱪᱮᱫ ᱫᱤᱠᱠᱟᱛ ᱤᱧ ᱟᱹᱭᱠᱟᱹᱣᱟ? ᱟᱢ ᱪᱮᱫ ᱫᱤᱠᱠᱟᱛ, ᱟᱢ ᱱᱤᱛᱚᱜ ᱨᱮᱠᱚᱨᱰ ᱮᱢ ᱪᱟᱹᱞᱩ ᱟᱠᱟᱫ, ᱤᱧ ᱵᱟᱲᱟᱭ ᱜᱮᱭᱟ, ᱨᱮᱠᱚᱨᱰ ᱮᱢ ᱪᱟᱹᱞᱩ ᱟᱠᱟᱫᱟ, ᱪᱮᱫ ᱫᱤᱠᱠᱟᱛ ᱮᱢ ᱟᱹᱭᱠᱟᱹᱣ ᱫᱟ ᱟᱢ, ᱢᱟᱥᱮ ᱚᱱᱟ ᱞᱟᱹᱭ ᱢᱮ᱾ ᱫᱤᱠᱠᱟᱛ ᱤᱧ ᱫᱚ ᱵᱟᱹᱧ ᱟᱹᱭᱠᱟᱹᱣ ᱫᱟ, ᱤᱧ ᱥᱟᱣᱟᱞ ᱤᱧ ᱠᱩᱞᱤ ᱠᱟᱱᱟ ᱥᱮ᱾ ᱳᱦᱳ, ᱟᱪᱪᱷᱟ, ᱞᱟᱹᱭ ᱢᱮ᱾ ᱦᱮᱸ᱾ ᱥᱟᱣᱟᱞ ᱫᱚ ᱠᱩᱞᱤ ᱫᱚ ᱪᱮᱫ ᱫᱤᱠᱠᱟᱛ ᱮᱢ ᱟᱹᱭᱠᱟᱹᱣ ᱠᱮᱫᱟ ᱟᱢ? ᱤᱧ ᱥᱟᱣᱟᱞ ᱚᱱᱟ ᱫᱤᱠᱠᱟᱛ ᱪᱮᱫ? ᱟᱢ ᱪᱤᱞᱤ ᱠᱟᱱᱟᱢ? ᱟᱪᱪᱷᱟ, ᱤᱧᱟᱹᱜ ᱤᱭᱟᱹ ᱨᱮ ᱤᱧ ᱢᱮᱞᱟ ᱪᱮᱫᱟᱜ, ᱟᱢ ᱚᱠᱚᱭ ᱠᱟᱱᱟᱢ ᱚᱱᱟ ᱞᱟᱹᱜᱤᱫ? ᱯᱷᱳᱴᱳ ᱞᱟᱹᱜᱤᱫ? ᱦᱮᱸ᱾ ᱥᱚᱢᱟᱡᱽ ᱨᱮᱱ, ᱟᱵᱚᱨᱮᱱ ᱥᱚᱢᱟᱡᱽ ᱨᱮᱱ ᱯᱚᱛᱨᱚᱠᱟᱨ ᱠᱟᱹᱱᱟᱹᱧ᱾ ᱯᱚᱛᱨᱚᱠᱟᱨ ᱠᱟᱱᱟᱢ, ᱦᱮᱸ? ᱦᱮᱸ᱾ ᱯᱚᱛᱨᱚᱠᱟᱨ ᱠᱟᱱᱟᱢ, ᱟᱯᱮ ᱟᱹᱛᱩ ᱨᱮ ᱢᱮᱞᱟ ᱦᱩᱭᱩᱜ ᱠᱟᱱᱟ, ᱵᱟᱲᱟᱭ ᱜᱮᱭᱟ ᱛᱚ, 15 ᱛᱟᱹᱨᱤᱠᱷ? ᱟᱞᱮ ᱟᱹᱛᱩ ᱨᱮ ᱢᱮᱞᱟ ᱦᱩᱭᱩᱜᱼᱟ ᱥᱮ ᱥᱚᱨᱦᱟᱭ ᱦᱩᱭᱩᱜ ᱠᱟᱱᱟ? ᱥᱚᱨᱦᱟᱭ ᱫᱚ ᱢᱮᱞᱟ ᱪᱮᱫ ᱪᱚᱯᱚᱢ ᱢᱮᱞᱟ ᱪᱮᱫᱟᱜ? ᱥᱚᱨᱦᱟᱭ ᱫᱚ, ᱥᱚᱨᱦᱟᱭ ᱪᱮᱫᱟᱜ ᱢᱮᱞᱟ ᱪᱮᱫ? ᱥᱚᱨᱦᱟᱭ ᱠᱚ ᱢᱮᱞᱟ ᱪᱮᱭᱟ? ᱥᱮ ᱢᱟᱱᱮᱢ ᱥᱮᱨᱮᱧ ᱪᱮᱭᱟ? ᱪᱮᱫ? ᱪᱮᱫ? ᱟᱢ ᱞᱟᱹᱭ ᱢᱮ᱾ ᱚᱱᱟ ᱫᱚ ᱟᱸᱡᱚᱢ ᱢᱮ, ᱤᱧ ᱢᱮᱛᱟᱣ ᱠᱟᱱᱟ ᱟᱛᱳ ᱨᱮᱱ ᱵᱟᱠᱚ ᱥᱚᱵ ᱵᱩᱡᱷᱟᱹᱣ ᱫᱚ ᱪᱤᱠᱟ ᱠᱚ ᱟᱫᱚ? ᱟᱛᱳ ᱨᱮᱫᱚ ᱵᱟᱠᱚ, ᱚᱱᱠᱟ ᱮ ᱵᱚᱭᱦᱟ, ᱟᱸᱡᱚᱢ ᱢᱮ᱾ ᱟᱸᱡᱚᱢ ᱢᱮ, ᱩᱱᱠᱩ ᱟᱞᱮ ᱟᱛᱳ ᱨᱮᱧ ᱢᱟᱱᱟᱭᱮᱫ ᱠᱚᱣᱟ᱾ ᱚᱱᱟ ᱢᱚᱛᱞᱚᱵ ᱫᱚ ᱵᱟᱝ ᱠᱟᱱᱟ ᱟᱯᱮ ᱟᱛᱳ ᱨᱮ ᱵᱟᱹᱧ ᱢᱟᱱᱟᱭᱮᱫ ᱠᱚᱣᱟ᱾ ᱚᱱᱟ ᱫᱚ ᱵᱟᱠᱚ ᱢᱮᱱ ᱠᱟᱫᱟ, ᱟᱯᱱᱟ, ᱟᱢᱟᱜ ᱫᱷᱟᱨᱟ ᱨᱮ ᱤᱧ ᱚᱱᱛᱮ ᱧᱮᱞ ᱢᱮ᱾ ᱟᱨ ᱡᱟᱦᱟᱸ ᱨᱮᱜᱮ ᱦᱩᱭᱩᱜ ᱢᱮᱞᱟ ᱭᱟ ᱴᱷᱮᱞᱟ, ᱡᱚ ᱚᱠᱟ ᱚᱱᱟ ᱟᱵᱚ ᱛᱮ ᱪᱮᱫ ᱦᱚᱸ ᱵᱟᱝ ᱞᱟᱵᱷ ᱵᱟᱝ ᱧᱟᱢᱚᱜ ᱠᱟᱱᱟ, ᱚᱱᱟ ᱫᱚ ᱤᱧ ᱞᱟᱵᱷ ᱵᱟᱝ ᱧᱟᱢᱚᱜ ᱠᱟᱱᱟ, ᱟᱵᱚ ᱨᱟᱹᱥᱠᱟᱹ ᱞᱟᱹᱜᱤᱫ, ᱦᱟᱯᱳᱭ, ᱟᱵᱚ ᱨᱟᱹᱥᱠᱟᱹ ᱞᱟᱹᱜᱤᱫ ᱢᱮᱞᱟ ᱪᱮᱫᱟ ᱥᱮ ᱵᱟᱵᱚ ᱢᱮᱞᱟ ᱪᱮᱫᱟ, ᱞᱟᱹᱭ ᱢᱮ᱾ ᱨᱟᱹᱥᱠᱟᱹ ᱛᱮ ᱪᱮᱫ ᱧᱟᱢᱚᱜ? ᱟᱢ ᱵᱚᱭᱦᱟ ᱠᱩᱲᱤ ᱛᱟᱠᱚ ᱛᱤᱱᱟᱹᱜ ᱢᱮᱱᱟᱜ ᱠᱚᱣᱟ? ᱟᱢ ᱫᱚ ᱮᱴᱟᱜ ᱟᱸᱡᱚᱢ ᱢᱮ᱾ ᱤᱧᱟᱹᱜ ᱵᱮᱠᱛᱤᱜᱚᱛᱚ ᱪᱮᱫ ᱮᱢ ᱪᱟᱞᱟᱜ ᱠᱟᱱᱟ? ᱤᱧᱟᱹᱜ ᱵᱮᱠᱛᱤᱜᱚᱛᱚ ᱪᱮᱫ ᱮᱢ ᱪᱟᱞᱟᱜ ᱠᱟᱱᱟ? ᱵᱮᱞᱜᱟᱹᱪᱷᱤ ᱨᱮ ᱢᱮᱞᱟ ᱨᱚᱠᱷᱟ ᱦᱚᱪᱚᱭ ᱢᱮ, ᱯᱚᱛᱨᱚᱠᱟᱨ ᱯᱚᱛᱨᱚᱠᱟᱨ ᱢᱟᱱᱟᱜ ᱠᱟᱱᱟ ᱛᱚ᱾ ᱟᱢ ᱵᱮᱞᱜᱟᱹᱪᱷᱤ ᱦᱤᱡᱩᱜ ᱢᱮ ᱢᱮᱞᱟ ᱨᱮ᱾ ᱛᱟᱱᱟ ᱯᱟᱨᱵᱟᱛ ᱠᱚ ᱡᱚᱛᱚ ᱠᱚ ᱦᱤᱡᱩᱜ ᱠᱟᱱᱟ ᱟᱞᱮ ᱴᱷᱮᱱ᱾ ᱦᱮᱸ᱾ ᱟᱢ ᱦᱤᱡᱩᱜ ᱢᱮ᱾ ᱟᱢ ᱯᱚᱛᱨᱚᱠᱟᱨ ᱠᱟᱱᱟᱢ ᱛᱚ, ᱟᱢ ᱦᱤᱡᱩᱜ ᱢᱮ ᱢᱮᱞᱟ ᱨᱮ᱾ ᱟᱢᱟᱜ ᱧᱩᱛᱩᱢ ᱪᱮᱫ ᱠᱟᱱᱟ? ᱞᱟᱦᱟ ᱱᱤᱭᱟᱹ ᱞᱟᱹᱭ ᱢᱮ᱾ ᱤᱧᱟᱹᱜ ᱧᱩᱛᱩᱢ ᱦᱮᱢᱟᱱᱛ ᱴᱟᱯᱩᱨᱤ ᱠᱟᱱᱟ᱾ ᱦᱮᱢᱟᱱᱛ ᱴᱟᱯᱩᱨᱤ? ᱦᱮᱸ᱾ ᱪᱤᱞᱤ ᱠᱟᱱᱟᱢ ᱦᱮᱢᱟᱱᱛ ᱴᱟᱯᱩᱨᱤ ᱫᱚ? ᱚᱠᱚᱭ ᱠᱟᱱᱟᱢ ᱟᱢ? ᱤᱧ ᱚᱠᱚᱭ ᱠᱟᱹᱱᱟᱹᱧ? ᱦᱮᱢᱟᱱᱛ ᱠᱟᱹᱱᱟᱹᱧ᱾ ᱦᱮᱢᱟᱱᱛ ᱴᱟᱯᱩᱨᱤ ᱚᱠᱚᱭ ᱠᱟᱱᱟᱭ? ᱴᱟᱯᱩᱨᱤ ᱤᱧᱟᱹᱜ ᱡᱟᱹᱛ ᱠᱟᱱᱟ᱾ ᱜᱮᱭᱟᱢ ᱛᱚ, ᱥᱟᱱᱛᱟᱞ ᱠᱟᱱ ᱜᱮᱭᱟᱢ ᱛᱚ? ᱥᱟᱱᱛᱟᱞᱤ ᱠᱟᱹᱱᱟᱹᱧ᱾ ᱪᱤᱞᱤ? ᱥᱟᱱᱛᱟᱞᱤ ᱠᱟᱱ ᱜᱤᱭᱟᱹᱧ᱾ ᱟᱪᱪᱷᱟ, ᱦᱮᱢᱟᱱᱛ ᱴᱟᱯᱩᱨᱤ, ᱤᱧ ᱱᱟᱣᱟ ᱜᱮᱧ ᱟᱸᱡᱚᱢ ᱠᱟᱜ᱾ ᱱᱟᱣᱟ ᱜᱮᱢ ᱟᱸᱡᱚᱢ ᱠᱟᱫᱟ, ᱯᱚᱛᱨᱚᱠᱟᱨ ᱱᱟᱣᱟ ᱜᱮ ᱵᱩᱡᱷᱟᱹᱣ ᱢᱮ᱾ ᱟᱫᱚ ᱟᱸᱡᱚᱢ ᱢᱮ, ᱟᱸᱡᱚᱢ ᱢᱮ, ᱢᱮᱞᱟ ᱫᱚ ᱪᱮᱫ ᱵᱤᱠᱟᱥ ᱦᱩᱭ ᱠᱟᱱᱟ ᱱᱤᱛ ᱦᱟᱹᱵᱤᱡ? ᱵᱤᱠᱟᱥ ᱵᱟᱝ ᱦᱩᱭᱩᱜ ᱠᱟᱱᱟ ᱢᱮᱞᱟ᱾ ᱱᱤᱛ ᱠᱷᱚᱱ ᱡᱚᱵᱟᱵ ᱤᱢᱟᱹᱧ ᱢᱮ᱾ ᱟᱪᱪᱷᱟ, ᱟᱪᱪᱷᱟ, ᱛᱤᱱᱟᱹᱜ ᱥᱟᱞ ᱨᱮᱱ ᱠᱟᱱᱟᱢ? ᱟᱪᱪᱷᱟ, ᱟᱢ ᱞᱟᱹᱭᱮᱫ ᱠᱟᱱ ᱛᱤᱱᱟᱹᱜ ᱥᱟᱞ ᱨᱮᱱ ᱠᱟᱱᱟᱢ? ᱱᱤᱛ ᱥᱟᱞ ᱨᱮᱱᱟᱜ ᱵᱟᱢ ᱤᱭᱟᱹᱭᱟ, ᱞᱟᱹᱭ, ᱟᱢ ᱞᱟᱹᱭ ᱢᱮ᱾ ᱟᱪᱪᱷᱟ, ᱤᱧᱟᱹᱜ ᱠᱟᱛᱷᱟ ᱟᱸᱡᱚᱢ ᱞᱮᱢ, ᱤᱧᱟᱹᱜ ᱠᱟᱛᱷᱟ ᱟᱸᱡᱚᱢ ᱞᱮᱢ᱾ ᱟᱢ ᱛᱤᱱᱟᱹᱜ ᱥᱟᱞ ᱨᱮᱢ ᱦᱩᱭᱩᱜ ᱠᱟᱱᱟ? ᱪᱮᱫ ᱡᱟᱦᱟᱸ ᱛᱤᱱᱟᱹᱜ ᱥᱟᱞ ᱮᱢ ᱪᱤᱠᱟᱹᱭᱟ ᱟᱢ ᱫᱚ? ᱤᱫᱷᱟᱨ ᱥᱮ ᱚᱱᱟ ᱤᱧᱟᱹᱜ ᱢᱮᱨᱟ ᱵᱟᱛ ᱥᱩᱱᱳ, ᱴᱷᱤᱠ ᱦᱮ, ᱚᱱᱟ ᱤᱧᱟᱹᱜ ᱠᱟᱛᱷᱟᱢ ᱟᱸᱡᱚᱢ ᱢᱮ᱾ ᱟᱢ ᱛᱤᱱᱟᱹᱜ ᱥᱟᱞ ᱨᱮ ᱱᱤᱛ ᱠᱷᱚᱱ ᱢᱮᱞᱟ ᱦᱩᱭᱩᱜ ᱠᱟᱱᱟ? ᱥᱟᱱᱛᱟᱲ ᱥᱚᱢᱟᱡᱽ ᱱᱤᱛ ᱠᱷᱚᱱ ᱢᱮᱞᱟ ᱦᱩᱭᱩᱜ ᱠᱟᱱᱟ? ᱟᱪᱪᱷᱟ, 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 ᱟᱪᱪᱷᱟ᱾ ᱪᱮᱫ ᱞᱟᱵᱷ? ᱟᱪᱪᱷᱟ, ᱱᱤᱛ ᱨᱮᱭᱟᱜ ᱟᱭᱢᱟ ᱫᱤᱱ ᱠᱷᱚᱱ ᱦᱩᱭᱩᱜᱼᱟ, ᱪᱮᱫ ᱞᱟᱵᱷ ᱧᱟᱢ ᱠᱟᱜ? ᱥᱚᱢᱟᱡᱽ ᱞᱟᱹᱜᱤᱫ ᱞᱟᱵᱷ ᱵᱟᱨᱮ ᱛᱮ ᱥᱚᱢᱟᱡᱽ ᱞᱟᱹᱜᱤᱫ ᱪᱮᱫ ᱭᱳᱜᱽᱫᱟᱱ ᱞᱟᱹᱭ ᱢᱮ᱾ ᱵᱟᱝ, ᱥᱚᱢᱟᱡᱽ ᱞᱟᱹᱜᱤᱫ ᱪᱮᱫ ᱭᱳᱜᱽᱫᱟᱱ? ᱞᱟᱵᱷ ᱵᱟᱨᱮ ᱛᱮ ᱚᱠᱚᱭ ᱵᱟᱠᱚ ᱢᱮᱞᱟ ᱦᱚᱪᱚᱭᱮᱫᱟ? ᱥᱚᱢᱟᱡᱽ ᱞᱟᱹᱜᱤᱫ ᱪᱮᱫ ᱭᱳᱜᱽᱫᱟᱱ ᱢᱮᱱᱟᱜᱼᱟ? ᱞᱟᱵᱷ ᱵᱟᱨᱮ ᱛᱮ ᱚᱠᱚᱭ ᱵᱟᱠᱚ ᱤᱭᱟᱹ, ᱪᱮᱫ ᱞᱟᱵᱷ ᱠᱮᱫᱟ, ᱵᱩᱡᱷᱟᱹᱣ? ᱱᱟᱭᱮᱨ ᱥᱚᱢᱟᱡᱽ ᱤᱧ ᱢᱮᱞᱟ ᱫᱚ ᱵᱟᱹᱧ ᱢᱟᱱᱟᱭᱮᱫ ᱯᱮᱭᱟ, ᱴᱷᱤᱠ ᱜᱮᱭᱟ? ᱤᱧ ᱥᱟᱣᱟᱞ ᱮᱫ ᱯᱮᱭᱟ ᱵᱚᱞᱮ, ᱪᱮᱫ ᱭᱳᱜᱽᱫᱟᱱ ᱦᱮᱱᱟᱜ ᱛᱟᱵᱚᱱᱟ ᱟᱨ ᱪᱮᱫ ᱯᱷᱟᱭᱫᱟ ᱦᱮᱱᱟᱜ ᱱᱤᱭᱟᱹ ᱨᱮ? ᱱᱚᱣᱟ ᱩᱫᱽᱫᱳᱜᱽ ᱯᱷᱟᱭᱫᱟ ᱵᱟᱢ ᱵᱟᱲᱟᱭ ᱠᱷᱟᱡ ᱯᱚᱛᱨᱚᱠᱟᱨ ᱠᱟᱱᱟ, ᱯᱚᱛᱨᱚᱠᱟᱨ ᱞᱮᱠᱟ ᱛᱟᱦᱮᱱ ᱢᱮ, ᱵᱩᱡᱷᱟᱹᱣ? ᱡᱟᱦᱟᱸ ᱟᱹᱛᱩ ᱨᱮᱭᱟᱜ ᱵᱟᱢ ᱪᱟᱨᱪᱟ ᱵᱟᱲᱟᱭᱟ, ᱵᱟᱝ ᱪᱟᱞᱟᱣ ᱠᱟᱛᱮ ᱚᱱᱛᱮ ᱧᱮᱞ ᱢᱮ᱾ ᱟᱢ ᱚᱠᱟ ᱥᱮᱫ ᱠᱟᱱᱟᱢ? ᱚᱱᱛᱮ ᱧᱮᱞ ᱢᱮ, ᱟᱢ ᱚᱠᱟ ᱥᱮᱫ ᱠᱟᱱᱟᱢ? ᱚᱱᱟ ᱟᱹᱛᱩ ᱨᱮ ᱛᱩᱫ ᱠᱟᱛᱮᱧ ᱫᱟᱞ ᱢᱮᱭᱟ, ᱞᱟᱹᱭᱟᱢ ᱢᱮ ᱞᱟᱦᱟ ᱨᱮᱜᱮ᱾ ᱢᱟ ᱥᱟᱦᱟᱥ ᱠᱷᱟᱡ ᱟᱹᱰᱤ ᱫᱟᱫᱟᱞᱤ ᱠᱟᱱᱟᱢ, ᱟᱹᱰᱤ ᱫᱟᱫᱟᱞᱤ ᱠᱟᱱᱟᱢ᱾ ᱦᱮᱸ, ᱡᱟᱦᱟᱸ ᱟᱹᱛᱩ ᱨᱮᱱ ᱠᱟᱱ ᱜᱮᱢ, ᱟᱢ ᱮᱴᱟᱜ ᱦᱚᱲᱟᱜ ᱟᱹᱛᱩ ᱤᱭᱟᱹ ᱛᱮ ᱵᱟᱢ ᱪᱮᱠᱟ, ᱟᱢᱟᱜ ᱟᱹᱛᱩ ᱨᱮᱭᱟᱜ ᱧᱮᱞ ᱞᱟᱦᱟ ᱞᱮᱢ, ᱮᱴᱟᱜ ᱟᱹᱛᱩ ᱨᱮ ᱧᱮᱞ ᱢᱮ, ᱵᱩᱡᱷᱟᱹᱣ? ᱚᱱᱟ ᱫᱚ ᱟᱞᱚᱢ ᱰᱟᱭᱞᱚᱜ ᱤᱧᱟ ᱤᱧ ᱫᱚ, ᱵᱩᱡᱷᱟᱹᱣ? ᱤᱧ ᱟᱞᱚᱢ ᱰᱟᱭᱞᱚᱜ ᱤᱧᱟ, ᱵᱩᱡᱷᱟᱹᱣ? ᱟᱢᱟᱜ ᱟᱹᱛᱩ ᱨᱮ ᱧᱮᱞ ᱢᱮᱞᱟ ᱪᱮᱫ ᱞᱟᱦᱟ ᱪᱮᱫ ᱪᱮᱠᱟᱢ, ᱪᱮᱫ ᱮᱢ ᱧᱟᱢ ᱫᱟ ᱚᱱᱟ ᱢᱮᱞᱟ ᱪᱮᱫ ᱠᱟᱱᱟ ᱟᱢ ᱥᱚᱦᱨᱟᱭ ᱨᱮ? ᱟᱸᱡᱚᱢ ᱢᱮ, ᱚᱱᱟ ᱟᱞᱚᱢ ᱵᱚᱠᱚᱥᱚᱜᱼᱟ, ᱚᱱᱟ ᱟᱞᱚᱢ ᱵᱚᱠᱚᱥᱚᱜᱼᱟ᱾ ᱟᱢ ᱢᱮᱞᱟ ᱪᱮᱫ ᱮᱢ ᱧᱟᱢ ᱫᱟ ᱟᱯᱮ ᱟᱹᱛᱩ ᱨᱮ ᱢᱮᱞᱟ ᱪᱮᱫ ᱠᱟᱱᱟ? ᱤᱧ ᱢᱮᱞᱟ ᱪᱮᱫ, ᱤᱧ ᱢᱟᱧ ᱢᱟᱱᱟᱭᱮᱫ ᱠᱚᱣᱟ ᱟᱞᱮ ᱟᱹᱛᱩ ᱨᱮᱱ ᱫᱚ᱾ ᱪᱟᱯᱚᱭ ᱛᱚᱵᱮ ᱟᱢ ᱟᱥᱵᱟᱥ ᱨᱮ ᱢᱮᱱᱟᱜ ᱠᱚᱣᱟ, ᱟᱢᱟᱜ ᱫᱷᱟᱨᱟ ᱨᱮ ᱤᱭᱟᱹ ᱞᱮᱢ, ᱥᱟᱢᱟᱝ ᱞᱮᱢ, ᱮᱴᱟᱜ ᱫᱷᱟᱨᱟ ᱨᱮ ᱤᱧ ᱦᱮᱞᱳ, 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 ᱤᱧ ᱫᱚ ᱠᱟᱹᱢᱤ ᱠᱟᱱ ᱛᱤᱧᱟᱹ, ᱠᱟᱹᱢᱤ ᱦᱚᱪᱚᱣᱟᱹᱧ ᱢᱮ, ᱟᱢᱟᱜ ᱠᱟᱹᱢᱤ ᱢᱮ, ᱟᱢ ᱢᱮᱞᱟ ᱦᱚᱪᱚᱭ ᱢᱮ, ᱵᱟᱹᱧ ᱤᱧ ᱢᱮᱛᱟᱧ ᱚᱱᱠᱟ ᱜᱮ ᱢᱮ, ᱨᱮᱠᱚᱨᱰ ᱫᱟᱹᱧ, ᱵᱟᱲᱟᱭ ᱜᱤᱭᱟᱹᱧ᱾ ᱟᱢ ᱚᱱᱛᱮ ᱟᱢᱟᱜ ᱡᱚᱛᱚᱢ ᱵᱟᱲᱟᱭ ᱜᱮᱭᱟ, ᱪᱮᱫᱟᱜ ᱟᱢᱟᱜ ᱜᱷᱟᱨᱚᱸᱡᱽ ᱨᱮ ᱥᱩᱫᱷᱟᱹᱨ ᱨᱮ ᱡᱤ᱾ ᱟᱸᱡᱚᱢ, ᱤᱧᱟᱹᱜ ᱜᱷᱟᱨᱚᱸᱡᱽ, ᱞᱟᱣᱲᱟ ᱪᱟᱣᱲᱟ ᱜᱷᱟᱨᱚᱸᱡᱽ ᱮᱢ ᱥᱩᱫᱷᱟᱹᱨ ᱫᱟ᱾ ᱤᱧᱟᱹᱜ ᱜᱷᱟᱨᱚᱸᱡᱽ, ᱵᱟᱢ ᱪᱤᱠᱟ ᱫᱟᱲᱮᱭᱟᱜ ᱛᱤᱧᱟᱹ, ᱵᱩᱡᱷᱟᱹᱣ? ᱯᱟᱛᱨᱟ, ᱟᱢ ᱫᱚ ᱠᱷᱟᱹᱞᱤ ᱠᱚ ᱥᱟᱣᱟᱞ ᱦᱚᱸ ᱵᱟᱹᱧ ᱥᱟᱣᱟᱞ ᱫᱟᱲᱮᱭᱟᱜᱼᱟ᱾ ᱥᱚᱢᱟᱡᱽ ᱨᱮᱧ ᱛᱟᱦᱮᱱ ᱠᱟᱱᱟ, ᱥᱚᱢᱟᱡᱽ ᱞᱟᱹᱜᱤᱫ ᱫᱚ ᱵᱟᱹᱧ ᱥᱟᱣᱟᱞ ᱫᱟᱲᱮᱭᱟᱜᱼᱟ, ᱠᱩᱞᱤ ᱵᱟᱹᱧ ᱠᱩᱞᱤ ᱫᱟᱲᱮᱭᱟᱜᱼᱟ᱾ ᱪᱮᱫ ᱨᱟᱺᱰᱤ ᱚᱲᱟᱜ ᱠᱟᱱ ᱛᱟᱯᱮᱭᱟ? ᱪᱮᱫᱟᱜ ᱮᱢ ᱫᱟᱞᱟᱞ? ᱪᱮᱫᱟᱜ ᱟᱢ ᱚᱠᱚᱭ ᱠᱟᱱᱟᱢ ᱫᱟᱞᱟᱞ ᱞᱟᱹᱜᱤᱫ? ᱤᱭᱩᱴᱤᱭᱩᱵ ᱨᱮ ᱫᱟᱞᱟᱞ ᱥᱮ ᱚᱠᱚᱭ ᱠᱟᱱᱟᱢ? ᱨᱟᱺᱰᱤ ᱚᱲᱟᱜ ᱠᱟᱱ ᱛᱟᱯᱮᱭᱟ? ᱟᱢ ᱵᱟᱨ ᱤᱭᱟᱹ ᱛᱮᱢ ᱫᱟᱞᱟᱞ ᱫᱟ, ᱟᱢ ᱠᱩᱞᱤ ᱞᱟᱹᱭᱟᱢ ᱫᱟᱞᱟᱞ ᱫᱟᱞᱮ᱾ ᱟᱯᱮ ᱞᱟᱹᱜᱤᱫ ᱪᱟᱬ ᱯᱮ ᱟᱹᱭᱠᱟᱹᱣ ᱫᱟ? ᱛᱚ ᱥᱟᱣᱟᱞ ᱠᱩᱞᱤ ᱪᱮᱫᱟᱜ ᱮᱢ ᱫᱟᱞᱟᱞ? ᱥᱚᱢᱟᱡᱽ ᱨᱮᱱ ᱦᱚᱲ ᱢᱚᱡᱽ ᱛᱮ ᱠᱩᱞᱤ ᱠᱚᱢ, ᱢᱚᱡᱽ ᱛᱮ ᱞᱟᱹᱭ ᱢᱮ᱾ ᱫᱮᱢᱟᱜᱽ ᱞᱟᱝ ᱵᱟᱹᱲᱤᱡ ᱛᱤᱧᱟᱹ, ᱵᱩᱡᱷᱟᱹᱣ? ᱟᱪᱪᱷᱟ, ᱢᱮᱞᱟ ᱨᱮ ᱪᱮᱫ ᱦᱩᱭᱩᱜ ᱠᱟᱱᱟ ᱭᱟ? ᱟᱢ ᱟᱯᱮ ᱟᱹᱛᱩ ᱛᱮ ᱦᱤᱡᱩᱜ ᱢᱮ, ᱟᱯᱮ ᱟᱹᱛᱩ ᱨᱮ ᱪᱟᱞᱟᱜ ᱟᱢ, ᱚᱱᱛᱮ ᱟᱸᱡᱚᱢ ᱢᱮ, ᱟᱯᱮ ᱟᱹᱛᱩ ᱨᱮ ᱟᱢ, ᱟᱯᱮ ᱟᱹᱛᱩ ᱨᱮ ᱧᱟᱯᱟᱢᱚᱜ ᱠᱟᱱᱟ, ᱚᱠᱟ ᱨᱮᱱ ᱠᱟᱱᱟᱢ? ᱟᱯᱮ ᱫᱚ ᱰᱤᱯ ᱫᱤᱢᱟᱜᱽ ᱣᱟᱞᱟ ᱦᱚᱲ ᱠᱟᱱᱟ ᱮᱱᱮᱡ ᱜᱮ᱾ ᱚᱱᱛᱮ ᱟᱸᱡᱚᱢ ᱢᱮ, ᱟᱯᱮ ᱟᱹᱛᱩ ᱨᱮ, ᱟᱢ ᱟᱯᱮ ᱟᱹᱛᱩ ᱨᱮ ᱧᱟᱯᱟᱢᱚᱜ ᱠᱟᱱᱟ, ᱟᱢ ᱟᱯᱮ ᱟᱹᱛᱩ ᱨᱮ ᱛᱟᱦᱮᱱ ᱢᱮ᱾ ᱤᱧᱤᱧ ᱢᱮᱞᱟ ᱴᱷᱮᱞᱟᱭᱮᱫᱟ᱾ ᱟᱯᱮ ᱟᱹᱛᱩ ᱨᱮ ᱦᱤᱡᱩᱜ ᱢᱮ, ᱟᱯᱮ ᱟᱹᱛᱩ ᱨᱮ ᱧᱟᱯᱟᱢ ᱢᱮ, ᱢᱚᱡᱽ ᱛᱮᱵᱚ ᱜᱟᱞᱢᱟᱨᱟᱣᱟ᱾ ᱚᱸᱰᱮ ᱵᱷᱤᱰᱤᱭᱳ ᱵᱮᱱᱟᱣ ᱛᱤᱧ ᱟᱨᱤᱧ ᱨᱚᱲ ᱫᱟ, ᱤᱧ ᱵᱷᱤᱰᱤᱭᱳ ᱵᱮᱱᱟᱣ ᱛᱤᱧ, ᱤᱭᱟᱹ ᱠᱟᱱᱟᱢ ᱛᱷᱚᱨ᱾ ᱚᱱᱛᱮ ᱤᱧᱟᱹᱜ ᱵᱷᱤᱰᱤᱭᱳ ᱠᱟᱱᱟᱢ ᱛᱷᱚᱨ, ᱟᱢ ᱵᱮᱱᱟᱣ ᱫᱟ ᱛᱷᱚᱨ᱾ ᱤᱧᱟᱹᱜ ᱯᱷᱳᱴᱳ ᱱᱤᱭᱟᱹ WhatsApp ᱨᱮ ᱧᱮᱞ ᱛᱤᱧ ᱢᱮ, ᱚᱱᱟ ᱯᱷᱳᱴᱳ ᱰᱟᱞᱟᱣ ᱢᱮ ᱟᱨ ᱤᱭᱩᱴᱤᱭᱩᱵ ᱨᱮ ᱰᱟᱞᱟᱣ ᱢᱮ᱾ ᱦᱮᱸ ᱢᱟ, ᱦᱮᱸ ᱢᱟ, ᱦᱮᱸ ᱢᱟ, ᱴᱷᱤᱠ ᱜᱮᱭᱟ, ᱱᱤᱭᱟᱹ ᱢᱟ ᱠᱟᱹᱢᱤ ᱠᱟᱱ ᱛᱤᱧ ᱜᱮ, ᱫᱷᱟᱢᱠᱤ ᱤᱢᱟᱹᱧᱟᱹᱧ, ᱰᱟᱞᱟᱣ ᱛᱟᱯᱮ, ᱡᱟᱦᱟᱸᱭ ᱯᱮ ᱫᱷᱟᱢᱠᱤ ᱟᱢ ᱠᱚ ᱥᱩᱱᱱᱮ ᱫᱮᱣᱟ ᱠᱟᱨᱮ, ᱫᱷᱟᱢᱠᱤ ᱟᱢᱟᱜ ᱫᱤᱱ ᱠᱚ ᱥᱮᱛᱟ ᱞᱮᱠᱟ ᱵᱷᱩᱜ ᱠᱟᱛᱮ ᱡᱚᱢ ᱫᱟ᱾ ᱫᱷᱟᱢᱠᱤ ᱫᱚ ᱵᱟᱝ, ᱱᱮᱛᱟᱨ ᱠᱚ ᱟᱹᱰᱩ ᱠᱟᱛᱮ ᱜᱤᱫᱽᱨᱟᱹ ᱠᱚ ᱪᱟᱯᱚ ᱠᱚ ᱪᱤᱠᱟᱹᱨ ᱠᱟᱱᱟ᱾ ᱥᱟᱣᱟᱞ ᱯᱮ ᱜᱮᱭᱟ, ᱟᱧ ᱠᱩᱞᱤ ᱯᱮ ᱜᱮᱭᱟ, ᱱᱤᱭᱟᱹ ᱪᱮᱫ ᱠᱚ ᱯᱷᱟᱭᱫᱟ ᱢᱮᱱᱟᱜᱼᱟ? ᱟᱢ ᱭᱟ ᱟᱯᱮ ᱚᱲᱟᱜ ᱨᱮ ᱵᱟᱢ ᱥᱟᱶᱟ ᱫᱟᱲᱮᱭᱟᱜ ᱠᱟᱱᱟ, ᱚᱲᱟᱜ ᱨᱮ ᱫᱚ ᱥᱟᱶᱟᱭᱟ ᱵᱮᱞ ᱜᱟᱹᱪᱷᱤ ᱨᱮ ᱫᱚ᱾ ᱚᱲᱟᱜ ᱟᱸᱡᱚᱢ ᱢᱮ, ᱟᱯᱱᱮ ᱟᱯ ᱥᱟᱶᱟ, ᱤᱧᱟᱹᱜ ᱡᱮ ᱦᱤᱥᱟᱹᱵ ᱥᱮ ᱥᱳᱪ ᱢᱮᱱᱟᱜ ᱛᱤᱧᱟᱹ᱾ ᱟᱢᱟᱜ ᱟᱯᱮ ᱚᱲᱟᱜ ᱜᱷᱟᱨᱚᱸᱡᱽ, ᱟᱢ ᱟᱯᱮ, ᱦᱮᱞᱳ᱾ ᱪᱮᱫ ᱮᱢ ᱢᱮᱱᱫᱟ? ᱟᱢ ᱟᱯᱮᱭᱟᱜ ᱥᱚᱢᱟᱡᱽ ᱢᱟ ᱵᱟᱝ ᱜᱷᱟᱨᱚᱸᱡᱽ ᱨᱮᱭᱟᱜ ᱭᱟ᱾ ᱟᱪᱠᱟ ᱜᱷᱟᱨᱚᱸᱡᱽ ᱨᱮ ᱟᱢᱟᱜ ᱥᱚᱢᱟᱡᱽ ᱨᱮ ᱥᱚᱢᱟᱡᱽ ᱞᱮ, ᱤᱧᱟᱹᱜ ᱵᱩᱡᱷᱟᱹᱣ, ᱟᱹᱛᱩ ᱨᱮᱭᱟᱜ᱾ ᱟᱢᱟᱜ ᱥᱚᱢᱟᱡᱽ ᱨᱮ ᱪᱮᱫ ᱪᱟᱞᱟᱜ ᱠᱟᱱᱟ ᱚᱱᱟ ᱧᱮᱞ ᱢᱮ, ᱵᱩᱡᱷᱟᱹᱣ᱾ ᱥᱚᱢᱟᱡᱽ ᱨᱮ ᱛᱤᱱᱟᱹᱜ ᱫᱤᱱ ᱠᱷᱚᱱ ᱦᱩᱭ ᱯᱟᱪᱠᱟᱨ ᱜᱮᱢ ᱪᱟᱞᱟᱣ ᱠᱮᱫᱟ ᱭᱟ? ᱟᱢ ᱠᱷᱟᱹᱞᱤ ᱠᱚ ᱧᱟᱢ ᱠᱮᱫᱟ, ᱢᱟᱭᱤᱠ ᱠᱚ ᱫᱟᱨ ᱨᱮ ᱞᱮ ᱢᱮᱭᱟ᱾ ᱠᱷᱟᱹᱞᱤ ᱤᱱᱟᱹ ᱯᱮ ᱧᱩᱢᱟᱹᱧ ᱠᱟᱱᱟ ᱭᱟᱨ, ᱤᱱᱟᱹ ᱪᱮᱫ ᱵᱚᱞᱮ ᱟᱯᱮ ᱫᱚ ᱵᱚᱞᱮ ᱪᱤᱞᱤ ᱠᱟᱱᱟ ᱯᱮ ᱵᱚᱞᱮ? सबसे पहले पावर पावर होना चाहिए अपना। ᱯᱟᱣᱟᱨ ᱤᱧ ᱴᱷᱮᱱ ᱵᱟᱹᱱᱩᱜᱼᱟ, ᱯᱟᱣᱟᱨ ᱤᱧ ᱴᱷᱮᱱ ᱵᱟᱹᱱᱩᱜᱼᱟ᱾ ᱯᱟᱣᱟᱨ ᱢᱟᱱᱮ ᱞᱟᱣᱲᱟ ᱵᱚᱱ ᱪᱟᱞᱟᱣ ᱠᱟᱛᱮ ᱪᱟᱞᱟᱱ ᱪᱟᱣ ᱠᱮᱫᱟ ᱚᱱᱠᱟ᱾ ᱢᱤᱨᱪᱤ ᱞᱮ, ᱡᱮᱠᱮᱨ ᱢᱤᱨᱪᱤ ᱞᱮ ᱪᱷᱚᱭ᱾